ᱟᱭᱳ ᱦᱚᱲ ᱞᱟᱝ ᱛᱟᱦᱮᱸ ᱠᱚᱜᱼᱟ ᱥᱮ ᱟᱞᱟᱝ, ᱱᱚᱝᱠᱟ ᱜᱮ ᱮᱠᱫᱚᱢ ᱵᱟᱠᱟᱨ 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 ᱮᱜᱮᱨᱚᱜ ᱛᱮᱜᱮ ᱞᱟᱝ ᱛᱟᱦᱮᱸ ᱠᱚᱜᱼᱟ, ᱫᱟᱞ ᱫᱚ ᱵᱟᱞᱟᱝ ᱫᱟᱞ ᱠᱚᱜᱼᱟ᱾ समझ रहे हो? समझ रहे हो आप? समझ रहे हो ना? ᱵᱟᱪ ᱥᱟᱹᱦᱤᱢ ᱞᱟᱹᱭ ᱠᱮᱫᱟ᱾ ᱯᱟᱠᱠᱟ ᱟᱭᱳ ᱦᱚᱲ ᱠᱚ ᱥᱮᱜᱮᱨ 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 ᱮᱜᱮᱨᱚᱜ ᱛᱮᱜᱮ, ᱟᱨ ᱤᱧ ᱢᱮᱱ ᱵᱟᱞᱟᱝ ᱫᱟᱞ ᱠᱚᱣᱟ᱾ ᱮᱠᱫᱚᱢ ᱠᱞᱤᱭᱟᱨ, ᱦᱮᱸ ᱥᱮ? ᱤᱧ ᱯᱩᱨᱟᱹ ᱧᱩᱧᱩᱧ ᱢᱮᱱ ᱜᱮᱭᱟ ᱦᱟᱺᱰᱤ, ᱢᱮᱱᱠᱷᱟᱱ ᱚᱲᱟᱜ ᱨᱮᱱ ᱦᱚᱲ ᱜᱮ ᱵᱟᱭ ᱧᱩ ᱦᱚᱪᱚᱣᱟᱹᱧᱟ᱾ ᱪᱮᱫ ᱤᱧ ᱪᱤᱠᱟᱹᱭᱟ ᱟᱫᱚ? ᱵᱩᱡᱷᱟᱹᱣ ᱵᱟᱹᱧ ᱧᱟᱢᱟ᱾ ᱟᱢ ᱪᱮᱫᱟᱜ ᱮᱢ ᱢᱟᱱᱟᱭᱟ ᱧᱩ ᱦᱚᱪᱚ? ᱟᱢ ᱡᱟᱦᱟᱸ ᱛᱤᱱᱟᱹᱜ ᱧᱩ ᱥᱟᱱᱟᱭᱮᱭᱟ, ᱧᱩ ᱦᱚᱪᱚᱭ ᱢᱮ᱾ ᱚᱱᱟ ᱡᱮ ᱵᱚᱛᱚᱞ ᱵᱚᱛᱚᱞ ᱢᱤᱫ ᱵᱚᱛᱚᱞ ᱮᱢᱟᱭ ᱢᱮ ᱟᱨ ᱧᱩ ᱠᱟᱛᱮ ᱠᱞᱤᱭᱟᱨ ᱛᱟᱦᱮᱱ, ᱦᱮᱸ ᱥᱮ ᱵᱟᱝ? ᱴᱷᱤᱠ ᱜᱮᱭᱟ? ᱦᱩᱸ, ᱴᱷᱤᱠ᱾ ᱧᱩᱧᱩᱭ ᱞᱟᱹᱭᱟᱭ ᱠᱟᱱ ᱠᱷᱟᱡ ᱪᱮᱫ ᱞᱮᱠᱟ ᱤᱥᱤᱲ ᱵᱟᱲᱟᱭᱮᱫᱟ᱾ ᱟᱨ ᱢᱤᱫ ᱫᱷᱟᱣ᱾ ᱪᱮᱫ ᱞᱮᱠᱟ ᱠᱚᱲᱟ? ᱟᱹᱠᱷᱨᱤᱧᱚᱜ ᱫᱚ ᱵᱟᱭᱟ? ᱟᱹᱠᱷᱨᱤᱧᱚᱜ ᱛᱟᱢ ᱜᱮᱭᱟ ᱦᱟᱸᱜ᱾ ᱪᱮᱫ ᱟᱹᱠᱷᱨᱤᱧᱚᱜ ᱛᱤᱧᱟ? ᱥᱟᱱᱟᱢ ᱜᱟᱨᱟᱠ ᱚᱸᱰᱮ ᱜᱮᱢ ᱦᱚᱴᱚᱨ ᱤᱫᱤ ᱠᱚ᱾ ᱚᱱᱟᱛᱤᱧ ᱢᱮᱛᱟᱢ ᱠᱟᱱᱟ ᱭᱟ, ᱟᱢ ᱵᱟᱹᱦᱩ ᱠᱳᱞ ᱠᱟᱭ ᱢᱮ ᱦᱟᱺᱰᱤ ᱟᱹᱠᱷᱨᱤᱧ, ᱟᱢ ᱵᱟᱹᱦᱩ ᱠᱳᱞ ᱠᱟᱭ ᱢᱮ᱾ ᱱᱚᱝᱠᱟ ᱜᱮ ᱦᱟᱺᱰᱤ ᱧᱩ ᱞᱮ ᱦᱮᱡ ᱠᱚᱜᱼᱟ, ᱵᱩᱡᱷᱟᱹᱣ? ᱟᱭᱳ ᱦᱚᱲ ᱴᱷᱮᱡ ᱫᱚ ᱡᱟᱫᱟ ᱜᱟᱨᱟᱠ ᱠᱚ ᱦᱤᱡᱩᱜᱼᱟ ᱭᱟ, ᱠᱚᱲᱟ, ᱵᱟᱢ ᱵᱟᱲᱟᱭᱟ? ᱤᱧ ᱵᱟᱹᱦᱩ ᱪᱮᱫ ᱮ ᱢᱮᱱᱟ ᱵᱟᱲᱟᱭᱟᱢ? 9:30 ᱵᱟᱛᱮ ᱨᱚᱲᱟ᱾ ᱪᱮᱫ ᱭᱟ ᱠᱚᱲᱟ, ᱚᱱᱮ ᱚᱱᱠᱟ ᱦᱟᱰᱟᱨ ᱵᱟᱰᱟᱨᱚᱜ ᱠᱟᱱ ᱛᱟᱢ, ᱵᱚᱛᱚᱞ ᱨᱮ ᱯᱟᱹᱨᱣᱟᱹ ᱫᱚᱠᱚ ᱯᱮᱨᱮᱡ ᱠᱟᱜᱼᱟ᱾ ᱟᱢᱟᱜ ᱰᱮᱠᱪᱤ ᱨᱮᱜᱮᱢ ᱫᱚᱦᱚ ᱠᱟᱜᱼᱟ, ᱪᱤᱞᱤ ᱧᱮᱞ ᱛᱟᱢᱟ? ᱚᱱᱟ ᱛᱮᱜᱮ ᱵᱟᱝ ᱟᱹᱠᱷᱨᱤᱧᱚᱜ ᱠᱟᱱ ᱛᱟᱢᱟ᱾ ᱫᱮᱱ ᱛᱷᱚᱲᱟ ᱜᱟᱱ᱾ ᱪᱮᱫ ᱞᱮᱠᱟ ᱠᱚᱠᱚᱭ ᱠᱟᱱᱟ, ᱫᱮᱱ ᱫᱮᱱ᱾ ᱱᱩᱭ ᱢᱮᱱᱟᱭ ᱛᱤ ᱛᱚ ᱢᱤᱫ ᱵᱚᱛᱚᱞ ᱞᱟᱝ ᱛᱤᱧ ᱠᱮᱢᱟ᱾ ᱦᱮᱸ, ᱢᱟ ᱫᱚ᱾ ᱪᱮᱫ ᱮᱢ ᱦᱮᱸ ᱦᱮᱸ ᱫᱟ? ᱴᱷᱤᱠ ᱛᱚ ᱫᱩᱞᱟᱢ ᱠᱟᱱᱟ᱾ ᱦᱮᱸ, ᱦᱮᱸ, ᱫᱮ ᱛᱷᱚᱲᱟ ᱜᱟᱱ᱾ ᱦᱮᱸ᱾